ᱦᱟᱭ, ᱡᱚᱛᱚ ᱠᱚᱜᱮ ᱡᱚᱦᱟᱨ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱱᱩᱠᱤᱱ ᱱᱚᱛᱮ ᱨᱮ ᱫᱤᱫᱤ ᱟᱨ ᱵᱟᱹᱵᱩ ᱠᱚᱲᱟ ᱟᱨ ᱨᱮᱰᱤ ᱠᱟᱛᱮ ᱞᱮ ᱫᱩᱲᱩᱵ ᱟᱠᱟᱱᱟ᱾ ᱛᱤᱦᱤᱧ ᱫᱚ ᱠᱟᱱᱟ ᱵᱚᱪᱷᱚᱨ ᱨᱮᱭᱟᱜ ᱢᱩᱪᱟᱹᱫ ᱫᱤᱱ ᱟᱨ ᱱᱤᱭᱟᱹ ᱵᱚᱪᱷᱚᱨ ᱨᱮᱭᱟᱜ ᱢᱩᱪᱟᱹᱫ ᱵᱷᱞᱚᱜ ᱦᱚᱸ᱾ ᱟᱨ ᱟᱞᱮ ᱫᱚᱞᱮ ᱪᱟᱞᱟᱜ ᱞᱟᱹᱜᱤᱫ ᱛᱤᱦᱤᱧ ᱫᱚ ᱛᱷᱚᱲᱟ ᱜᱟᱱ ᱫᱟᱬᱟ ᱵᱟᱲᱟᱭ᱾ ᱢᱟᱹᱥᱤ ᱦᱮᱡ ᱟᱠᱟᱱ ᱛᱟᱞᱮᱭᱟ, ᱟᱫᱚ ᱞᱮ ᱢᱮᱱᱫᱟ ᱪᱚᱞᱚ ᱩᱱᱤ ᱵᱚ ᱫᱟᱬᱟ ᱵᱟᱲᱟ ᱟᱹᱜᱩ ᱦᱚᱪᱚᱭᱮᱭᱟ᱾ ᱛᱚ ᱚᱱᱟ ᱠᱷᱟᱹᱛᱤᱨ ᱜᱮᱞᱮ ᱩᱰᱩᱠ ᱠᱟᱱᱟ᱾ ᱪᱮᱫ ᱮᱢ ᱢᱮᱱᱮᱫ ᱛᱟᱦᱮᱱᱟ ᱵᱮᱴᱟ? ᱵᱚᱞᱚ᱾ ᱟᱨ ᱱᱩᱭ ᱫᱚ ᱵᱟᱝ ᱪᱟᱞᱟᱜ ᱥᱟᱱᱟᱭᱮᱫᱮ ᱛᱟᱞᱮᱭᱟ, ᱢᱮᱱᱫᱟ ᱜᱟᱹᱰᱤ ᱨᱮ ᱩᱞᱴᱤ ᱩᱞᱴᱤ ᱤᱧ ᱠᱚ, ᱚᱱᱟ ᱤᱭᱟᱹᱛᱮ᱾ ᱟᱨ ᱥᱮ ᱟᱹᱰᱤ ᱥᱟᱰᱮᱱᱞᱤ ᱯᱨᱳᱜᱨᱟᱢ ᱞᱮ ᱵᱮᱱᱟᱣ ᱠᱮᱫᱟ᱾ उल्टी हुआ तो हम आपको मारेंगे। ᱢᱟ ᱟᱫᱚ ᱩᱞᱴᱤ ᱠᱷᱟᱡ ᱫᱚ ᱤᱧ ᱜᱮ ᱫᱟᱞᱮᱧᱟ᱾ ᱜᱟᱹᱰᱤ ᱨᱮ ᱫᱮᱡ ᱜᱮ ᱵᱟᱭ ᱫᱮᱡ ᱫᱟᱲᱮᱭᱟᱜ ᱛᱟᱞᱮ ᱠᱟᱱᱟ ᱱᱮᱛᱟᱨ ᱵᱟᱹᱵᱩ ᱠᱚᱲᱟ᱾ ᱛᱚ ᱪᱟᱞᱟᱜ ᱠᱟᱱᱟᱞᱮ, ᱚᱠᱟ ᱥᱮᱫ ᱦᱟᱸᱜ ᱞᱮ ᱪᱟᱞᱟᱜᱼᱟ᱾ ᱟᱨ ᱱᱚᱜᱼᱚᱭ ᱱᱤᱛᱚᱜ ᱫᱚᱞᱮ ᱩᱰᱩᱠ ᱮᱱᱟ᱾ ᱱᱩᱠᱤᱱ ᱩᱵ ᱫᱚ ᱚᱴᱟᱝᱚᱜ ᱠᱟᱱᱟ ᱵᱩᱜᱤᱛᱮ, ᱵᱟᱹᱵᱩ ᱠᱷᱤᱲᱠᱤ ᱵᱟᱭ ᱥᱤᱧᱮᱫ ᱠᱟᱱ ᱛᱟᱞᱮᱭᱟ ᱥᱮ, ᱢᱚᱡᱽ ᱵᱟᱭ ᱟᱹᱭᱠᱟᱹᱣᱟ, ᱚᱱᱟᱛᱮ ᱠᱷᱤᱲᱠᱤ ᱡᱷᱤᱡ ᱦᱚᱪᱚ ᱠᱟᱜ ᱞᱮᱭᱟ᱾ ᱟᱫᱚ ᱩᱵ ᱫᱚ ᱯᱩᱨᱟᱹ ᱚᱴᱟᱝᱚᱜ ᱠᱟᱱᱟ, ᱫᱤᱫᱤ ᱦᱚᱸ ᱵᱟᱭ ᱥᱤᱧ ᱮᱫᱟ, ᱱᱤᱭᱟᱹ ᱡᱷᱤᱡ ᱜᱮ᱾ ᱛᱚ ᱩᱰᱩᱠ ᱱᱟᱞᱮ, ᱟᱨ ᱞᱮ ᱦᱩᱫᱤᱥ ᱠᱮᱫᱟ ᱥᱮ ᱛᱚ ᱵᱚᱞᱯᱩᱨ ᱥᱮᱫ ᱵᱚ ᱪᱟᱞᱟᱣ ᱦᱤᱡᱩᱜᱼᱟ, ᱛᱚ ᱚᱱᱛᱮ ᱞᱮ ᱪᱟᱞᱟᱜ ᱠᱟᱱᱟ ᱱᱚᱜᱼᱚᱭ ᱱᱤᱛᱚᱜ ᱫᱚ᱾ ᱳᱭ᱾ ᱠᱭᱟ ᱦᱩᱣᱟ? ᱛᱚ ᱱᱤᱛᱚᱜ ᱞᱮ ᱥᱮᱴᱮᱨ ᱮᱱᱟ ᱵᱳᱞᱯᱩᱨ᱾ ᱟᱨ ᱥᱤᱫᱷᱟᱹ ᱡᱚᱢ ᱥᱮᱫ ᱞᱮ ᱦᱮᱡ ᱠᱟᱱᱟ᱾ ᱞᱟᱭᱤᱱ ᱞᱟᱜᱟᱣ ᱦᱩᱭᱩᱜ ᱠᱟᱱᱟ ᱡᱚᱢ ᱞᱟᱹᱜᱤᱫ ᱦᱚᱸ, ᱯᱩᱨᱟᱹ ᱵᱷᱤᱲ ᱵᱷᱟᱲ ᱜᱮᱭᱟ ᱱᱚᱰᱮ᱾ ᱟᱨ ᱵᱟᱹᱵᱩ ᱦᱚᱸ ᱵᱟᱭ ᱩᱞᱴᱤ ᱞᱮᱫᱟ, ᱚᱱᱟ ᱵᱷᱟᱜᱮ ᱦᱩᱭᱱᱟ᱾ ᱫᱤᱫᱤ ᱛᱟᱹᱠᱤᱱ ᱟᱨ ᱵᱟᱹᱵᱩ ᱟᱡ ᱫᱚ ᱯᱷᱳᱱ ᱨᱮᱜᱮ ᱞᱟᱜᱟᱣ ᱠᱟᱱ ᱛᱟᱞᱮᱭᱟ᱾ ᱟᱫᱚ ᱦᱟᱸᱜ ᱱᱤᱛᱚᱜ ᱛᱤᱱᱟᱹᱜ ᱨᱮ ᱦᱟᱸᱜ ᱡᱚᱢ ᱞᱟᱹᱜᱤᱫ ᱞᱟᱭᱤᱱ ᱠᱟᱱᱟᱞᱮ, ᱛᱤᱱᱟᱹᱜ ᱨᱮ ᱦᱟᱸᱜ ᱞᱮ ᱛᱤᱭᱳᱜᱚᱜ ᱠᱟᱱᱟ᱾ ᱫᱟᱠᱟ ᱦᱮᱡ ᱮᱱ ᱛᱟᱞᱮᱭᱟ ᱱᱚᱜᱼᱚᱭ᱾ ᱵᱷᱮᱡᱽ ᱛᱷᱟᱞᱤ ᱞᱮ ᱦᱟᱛᱟᱣ ᱠᱟᱜᱼᱟ᱾ ᱟᱨ ᱯᱩᱨᱟᱹ ᱠᱚᱢᱚ ᱱᱚᱰᱮ ᱦᱮᱱᱟᱜᱼᱟ, ᱱᱩᱠᱤᱱ ᱫᱚ ᱡᱚᱢ ᱠᱤᱱ ᱞᱟᱜᱟᱣ ᱛᱟᱞᱮᱭᱟ᱾ ᱚᱱᱛᱮ ᱨᱮ ᱵᱟᱹᱵᱩ᱾ ᱡᱚᱢᱟᱢ? एक एक ठो करके पकड़ो, गाड़ी में रख देंगे, छोड़ो। ᱛᱚ ᱡᱚᱢ ᱠᱟᱛᱮ ᱞᱮ ᱩᱰᱩᱠ ᱮᱱᱟ ᱱᱤᱛᱚᱜ ᱫᱚ᱾ ᱟᱨ ᱚᱠᱟ ᱥᱮᱫ ᱞᱮ ᱪᱟᱞᱟᱜᱼᱟ ᱦᱟᱸᱜ? ᱟᱨ ᱯᱩᱨᱟᱹ ᱵᱷᱤᱲ ᱱᱚᱰᱮ ᱡᱚᱢ ᱴᱷᱮᱡ ᱥᱮ ᱠᱟᱢᱟᱣ ᱠᱟᱢᱟᱣ ᱞᱮ ᱡᱚᱢ ᱠᱮᱫᱟ᱾ ᱛᱚ ᱱᱤᱛᱚᱜ ᱱᱚᱣᱟ ᱦᱟᱹᱴᱭᱟᱹ ᱨᱮ ᱢᱤᱫ ᱜᱷᱟᱹᱲᱤ ᱞᱮ ᱧᱮᱞ ᱵᱟᱲᱟᱭᱟ, ᱤᱱᱟᱹ ᱵᱟᱫ ᱟᱫᱚ ᱚᱱᱟ ᱢᱮᱞᱟ ᱥᱮᱫ ᱞᱮ ᱪᱟᱞᱟᱜ ᱠᱟᱱᱟ ᱥᱮ ᱵᱟᱝ ᱪᱮᱫ ᱞᱮ ᱦᱩᱫᱤᱥᱮᱫ ᱠᱟᱱᱟ ᱦᱟᱸᱜ᱾ ᱵᱟᱨ ᱵᱟᱨ ᱱᱤᱭᱟᱹ ᱦᱟᱹᱴᱭᱟᱹ ᱜᱮᱞᱮ ᱦᱤᱡᱩᱜᱼᱟ᱾ हाँ, ठीक है, ठीक है। कौन सा बॉल? वैसे वाला बॉल तो है आपका। पूछो आंटी से कितना करके, पूछो। ये बॉल कितने का है? 25 से। ᱟᱨ ᱱᱚᱰᱮ ᱥᱮ ᱯᱩᱥ ᱢᱮᱞᱟ ᱞᱟᱜᱟᱣ ᱠᱟᱱ ᱛᱟᱵ ᱥᱮ ᱛᱤᱦᱤᱧ ᱮᱱᱨᱮᱦᱚᱸ ᱩᱱᱟᱹᱜ ᱵᱷᱤᱲ ᱵᱟᱹᱱᱩᱜᱼᱟ, ᱵᱟᱠᱷᱟᱱ ᱱᱚᱰᱮ ᱦᱚᱸ ᱮᱠᱫᱚᱢ ᱯᱩᱨᱟᱹ ᱵᱷᱤᱲ ᱛᱟᱦᱮᱱᱚᱜᱼᱟ᱾ ᱵᱟᱹᱵᱩ᱾ ᱥᱮᱛᱟ ᱠᱚᱠᱚ ᱟᱹᱜᱩ ᱛᱚᱨᱟ ᱟᱠᱟᱫᱮᱭᱟ ᱱᱤ, ᱵᱚᱛᱚᱨ ᱜᱮ᱾ ᱟᱨ ᱤᱱᱟᱹᱜ ᱵᱷᱤᱲᱚᱜᱼᱟ ᱱᱚᱰᱮ ᱵᱚᱞᱮ, ᱮᱱᱦᱚᱸ ᱛᱷᱚᱲᱟ ᱠᱚᱢ ᱧᱚᱜ ᱜᱮᱭᱟ ᱵᱟᱵᱟ ᱥᱮ? ᱦᱮᱸ? ᱛᱷᱚᱲᱟ ᱜᱟᱱ ᱠᱚᱢ ᱧᱚᱜ ᱜᱮᱭᱟ᱾ ᱢᱮᱞᱟ ᱠᱚ ᱪᱟᱞᱟᱣ ᱟᱠᱟᱱ ᱛᱟᱦᱮᱸ᱾ ᱦᱮᱸ? वहाँ पे मिलता था ना ढेर सारा मस्त मस्त। हाँ, अच्छा तो लग रहा है ना। ᱦᱮᱸ, ᱢᱚᱡᱽ ᱠᱚ ᱤᱭᱟᱹ ᱠᱟᱫᱟ ᱱᱟ᱾ এই টাইপের ব্যাগ কিনেছি। ᱦᱟᱯᱮ᱾ আচ্ছা, এগুলোর কত দাম? ᱠᱚᱱ ᱣᱟᱞᱟ? ᱚᱠᱟᱴᱟᱜ? ᱱᱩᱭ? ᱱᱩᱭ 40 ᱴᱟᱠᱟ? ᱵᱟᱝ, ᱵᱟᱝ, ᱵᱟᱝ᱾ ᱵᱟᱨᱭᱟ ᱜᱮᱞᱮ ᱦᱟᱛᱟᱣ ᱠᱮᱫᱟ ᱩᱱᱠᱤᱱ ᱫᱚ᱾ ᱚᱱᱠᱟᱱᱟᱜ ᱥᱟᱹᱲᱤ ᱦᱟᱛᱟᱣ ᱞᱟᱹᱜᱤᱫ ᱤᱧ᱾ ᱥᱮᱢ ᱴᱩ ᱥᱮᱢ᱾ इधर आ। ᱪᱮᱫᱟᱜ ᱥᱮ ᱫᱤᱫᱤ ᱵᱷᱤᱰᱤᱭᱳ ᱠᱮᱫ ᱞᱤᱧᱟ, ᱟᱫᱚ ᱚᱱᱟᱛᱮ ᱱᱤᱛᱚᱜ ᱫᱚ ᱟᱡ ᱤᱧ ᱢᱮᱛᱟᱭ ᱠᱟᱱᱟ ᱮᱱᱮᱡᱚᱜ ᱢᱮ ᱫᱩ᱾ ᱛᱚ ᱩᱱᱤ ᱪᱟᱞᱟᱣ ᱟᱠᱟᱱ ᱛᱟᱞᱮᱭᱟ᱾ ᱱᱤᱛᱚᱜ ᱫᱚ ᱥᱮ ᱡᱚᱛᱚ ᱦᱚᱲ ᱦᱟᱱᱛᱮ ᱱᱟᱛᱮ ᱞᱮ ᱧᱮᱞ ᱵᱟᱲᱟᱭᱮᱫ ᱠᱟᱱ ᱛᱟᱦᱮᱱᱟ, ᱱᱩᱠᱤᱱ ᱤᱧ ᱧᱟᱢ ᱠᱮᱫ ᱠᱤᱱᱟ, ᱦᱟᱱᱠᱤᱱ ᱦᱟᱱᱛᱮ ᱠᱷᱚᱡ ᱠᱤᱱ ᱦᱤᱡᱩᱜ ᱠᱟᱱᱟ, ᱵᱟᱵᱟ ᱟᱡ ᱯᱟᱯᱟ ᱛᱟᱹᱠᱤᱱ᱾ ᱚᱠᱚᱭ ᱪᱮᱫ ᱵᱮᱱ ᱦᱟᱛᱟᱣ ᱠᱮᱫᱟ? ᱵᱟᱢ ᱦᱟᱛᱟᱣ ᱫᱮᱭᱟ? ᱪᱮ ᱵᱟᱵᱮᱱ ᱠᱩᱥᱤᱭᱟᱫᱟ? ᱚ, ᱫᱮᱞᱟ ᱚᱸᱰᱮ ᱢᱮᱞᱟ ᱨᱮ ᱦᱟᱸᱜ ᱵᱚ ᱦᱟᱛᱟᱣᱟ, ᱪᱚᱞᱚ᱾ ᱟᱨ ᱵᱟᱹᱵᱩ ᱫᱚ ᱜᱚᱴᱟ ᱦᱟᱹᱴᱭᱟᱹ ᱨᱮ ᱫᱚ ᱛᱟᱞᱣᱟᱨ ᱛᱮ ᱜᱟᱛᱮ ᱵᱟᱲᱟᱜ ᱠᱟᱱ ᱛᱟᱞᱮᱭᱟ᱾ ᱚ, ᱟᱞᱚᱢ ᱜᱮᱫᱤᱧᱟ᱾ ᱟᱨ ᱱᱤᱛᱚᱜ ᱞᱮ ᱵᱟᱲᱟᱭ ᱠᱮᱫᱟ ᱥᱮ ᱚᱱᱟ ᱢᱮᱞᱟ ᱢᱟ ᱪᱟᱵᱟᱭᱮᱱᱟ 28 ᱛᱟᱹᱨᱤᱠᱷ ᱨᱮᱜᱮ᱾ ᱟᱞᱮ ᱫᱚᱞᱮ ᱢᱮᱱ ᱛᱟᱦᱮᱱ ᱥᱮ ᱱᱤᱭᱟᱹ ᱢᱟᱹᱦᱱᱟᱹ ᱫᱚ ᱛᱟᱦᱮᱱᱚᱜ ᱜᱮᱭᱟ, ᱟᱫᱚ ᱚᱱᱟᱛᱮ ᱵᱟᱞᱮ ᱪᱟᱞᱟᱜ ᱠᱟᱱᱟ ᱢᱮᱞᱟ ᱥᱮᱫ ᱫᱚ᱾ ᱟᱨ ᱱᱤᱭᱟᱹ ᱥᱳᱱᱟᱡᱷᱩᱨᱤ ᱦᱟᱴ ᱨᱮᱜᱮ ᱟᱨᱦᱚᱸ ᱞᱮ ᱫᱟᱬᱟ ᱵᱟᱲᱟ ᱦᱟᱛᱟᱲᱟ᱾ ᱪᱮᱫ, ᱪᱮᱫ, ᱪᱮᱫ ᱵᱟᱹᱵᱩ ᱪᱮᱫ ᱮ ᱦᱟᱛᱟᱣ ᱠᱟᱫᱮᱭᱟ ᱩᱱᱤ ᱠᱟᱝᱠᱟᱞ? ᱟᱞᱚ ᱚᱱᱠᱟᱭᱟ ᱩᱱᱟᱹᱜ ᱥᱩᱨ ᱫᱚ ᱛᱮ ᱩᱱᱤ᱾ ᱟᱨ ᱜᱚᱱᱰᱚᱜᱳᱞ ᱮᱱ ᱛᱟᱞᱮᱭᱟ, ᱢᱮᱞᱟ ᱵᱟᱝ ᱦᱩᱭᱩᱜ ᱠᱟᱱᱟ, ᱪᱟᱵᱟᱭᱮᱱᱟ᱾ ᱟᱨ ᱱᱤᱛᱚᱜ ᱢᱟᱥᱮ ᱮᱱᱟᱱ ᱟᱞᱮ ᱦᱮᱡ ᱛᱚᱨᱟ ᱠᱷᱟᱹᱞᱤ ᱧᱚᱜ ᱜᱮ ᱛᱟᱦᱮᱸ ᱠᱟᱱᱟ, ᱱᱤᱛᱚᱜ ᱢᱟ ᱦᱚᱸ ᱚᱱᱠᱟ ᱯᱩᱨᱟᱹ ᱵᱷᱤᱲ ᱪᱟᱵᱟᱭᱮᱱᱟ᱾ ᱰᱩᱸᱜᱩ ᱰᱩᱸᱜᱩ ᱦᱚᱲ ᱠᱚ ᱦᱮᱡ ᱯᱮᱨᱮᱡ ᱮᱱᱟ᱾ ᱟᱹᱭᱠᱟᱹᱜ ᱠᱟᱱ ᱛᱟᱦᱮᱸᱫ ᱠᱤ ᱠᱚᱢ ᱜᱮ ᱦᱟᱸᱜ ᱵᱷᱤᱲᱚᱜᱼᱟ ᱥᱮ ᱵᱟᱝ, ᱢᱮᱱᱠᱷᱟᱱ ᱯᱩᱨᱟᱹ ᱵᱷᱤᱲ ᱠᱟᱱ ᱜᱮᱭᱟ ᱱᱤᱛᱚᱜ ᱫᱚ ᱦᱟᱸᱜ᱾ ᱟᱨ ᱵᱟᱹᱵᱩᱣᱟᱜ ᱜᱮ ᱟᱭᱢᱟ ᱰᱷᱮᱨ ᱥᱟᱢᱟᱱ ᱛᱟᱭ, ᱱᱚᱜᱼᱚᱭ ᱛᱟᱢ᱾ ᱪᱮᱫ ᱵᱟᱲᱟᱭ ᱠᱟᱱᱟ? ᱵᱟᱵᱟᱧ ᱠᱩᱥᱤᱭᱟᱫᱟ? ᱦᱮᱸ, ᱵᱤᱴᱤ ᱵᱟᱝ? ᱵᱟᱹᱠᱤᱱ ᱧᱟᱢ ᱞᱮᱫᱟ ᱱᱩᱠᱤᱱ ᱦᱚᱸ ᱟᱹᱠᱤᱱᱟᱜ ᱠᱩᱥᱤᱭᱟᱜ᱾ ᱦᱮᱸ ᱢᱟ, ᱠᱷᱟᱹᱞᱤ ᱫᱟᱬᱟ ᱵᱟᱲᱟ ᱦᱩᱭᱮᱱ ᱛᱟᱵᱚᱱᱟ᱾ ᱦᱳᱭ ᱫᱤᱫᱤ, ᱥᱟᱵ ᱛᱟᱭ ᱢᱮ᱾ ᱦᱮᱸ, ᱴᱷᱤᱠ ᱜᱮᱭᱟ, ᱦᱮᱸ᱾ ᱛᱚ ᱱᱤᱛᱚᱜ ᱫᱚ ᱪᱮᱫ ᱦᱚᱸ ᱵᱟᱞᱮ ᱦᱟᱛᱟᱣᱮᱫ ᱠᱟᱱᱟ, ᱪᱮᱫ ᱦᱚᱸ, ᱢᱮᱞᱟ ᱢᱟ ᱪᱟᱵᱟᱭᱮᱱᱟ᱾ ᱟᱨ ᱱᱚᱰᱮ ᱦᱚᱸ ᱧᱮᱞ ᱵᱷᱟᱜᱟᱣ ᱱᱟᱞᱮ, ᱥᱟᱭᱤᱡᱽ ᱨᱮᱭᱟᱜ ᱦᱚᱸ ᱵᱟᱞᱮ ᱧᱟᱢᱮᱫ ᱠᱟᱱᱟ᱾ ᱛᱚᱞᱮ ᱨᱩᱣᱟᱹᱲᱟ ᱚᱲᱟᱜ ᱥᱮᱫ ᱜᱮ ᱱᱤᱛᱚᱜ ᱫᱚ᱾ ᱨᱮᱭᱟᱲ ᱨᱮᱭᱟᱲ ᱛᱤᱱᱟᱹᱜ ᱜᱷᱟᱹᱲᱤᱡ ᱱᱚᱰᱮ ᱞᱮ ᱟᱹᱪᱩᱨ ᱵᱟᱲᱟᱭᱟ, ᱚᱱᱟ ᱤᱭᱟᱹ ᱛᱮᱞᱮ ᱢᱮᱱᱫᱟ ᱨᱩᱣᱟᱹᱲ ᱟᱵᱚ ᱚᱲᱟᱜ ᱜᱮ᱾ ᱱᱚᱜᱼᱚᱭ ᱱᱚᱝᱠᱟ ᱯᱩᱨᱟᱹ ᱟᱭᱢᱟ ᱴᱷᱮᱱ ᱠᱚ ᱟᱠᱷᱲᱟ ᱟᱠᱟᱜᱼᱟ ᱮᱱᱮᱡ᱾ ᱠᱚ ᱮᱱᱮᱡᱚᱜ ᱠᱟᱱᱟ ᱱᱚᱰᱮ᱾ ᱟᱹᱞᱤᱧ ᱢᱟ ᱦᱟᱱᱛᱮ ᱨᱮᱞᱤᱧ ᱮᱱᱮᱡ ᱮᱱᱟ᱾ ᱟᱨ ᱵᱟᱹᱵᱩ ᱫᱚ ᱫᱟᱠᱟ ᱦᱚᱸ ᱵᱟᱭ ᱡᱚᱢᱮᱫ ᱛᱟᱞᱮᱭᱟ ᱮᱱᱟᱱ ᱫᱚ ᱵᱤᱥ ᱛᱮ, ᱛᱚ ᱚᱸᱰᱮ ᱫᱚ ᱟᱨᱦᱚᱸ ᱢᱳᱢᱳᱭ ᱡᱚᱢᱮᱫ ᱠᱟᱱᱟ᱾ ᱥᱤᱵᱤᱞᱮᱫ ᱢᱮ ᱜᱮᱭᱟ ᱵᱟᱹᱵᱩ? ᱦᱮᱸ᱾ हाँ? एक पीस आप खाओ। नहीं खाएंगे हम। नहीं खत्म हो रहा है तो छोड़ दो। ᱵᱟᱭ ᱪᱟᱵᱟᱭ ᱠᱟᱱᱟ ᱱᱤᱛᱚᱜ ᱫᱚ ᱟᱨᱦᱚᱸ᱾ ᱤᱧᱮ ᱡᱚᱢ ᱦᱚᱪᱚ, ᱤᱧ ᱵᱟᱹᱧ ᱡᱚᱢᱟ ᱢᱳᱢᱳ᱾ ᱢᱳᱢᱳ मैं नहीं खाऊंगी बेटा। ᱦᱟᱱᱛᱮ ᱛᱮ ᱢᱮᱱᱫᱟ ᱵᱟᱹᱧ ᱪᱟᱵᱟᱭᱮᱫᱟ, ᱜᱟᱵᱞᱟ ᱜᱟᱵᱞᱟ ᱮᱢᱟᱣ ᱠᱟᱱᱟ᱾ ᱟᱹᱰᱤ ᱯᱟᱠᱟ ᱠᱚ ᱫᱩᱲᱩᱵ ᱟᱠᱟᱱᱟ ᱱᱚᱸᱰᱮ, ᱟᱨᱦᱚᱸ ᱯᱮᱲᱟ ᱦᱚᱲ ᱞᱮ ᱧᱟᱢ ᱠᱮᱫ ᱠᱚᱣᱟ, ᱱᱚᱣᱟ ᱨᱤᱥᱚᱨᱴ ᱨᱮ ᱢᱮᱱᱟᱜ ᱠᱚᱣᱟ᱾ ᱮᱱᱛᱮ ᱵᱤᱴᱤ ᱠᱩᱲᱤ᱾ ᱛᱚ ᱱᱚᱸᱰᱮ ᱞᱮ ᱦᱮᱡ ᱟᱠᱟᱱᱟ ᱱᱤᱛᱚᱜ ᱫᱚ, ᱟᱨ ᱥᱟᱢᱱᱮ ᱨᱮ ᱱᱚᱜᱼᱚᱭ ᱟᱹᱰᱤ ᱢᱟᱨᱟᱝ ᱯᱩᱞ᱾ ᱵᱟᱞᱮ ᱛᱟᱦᱮᱱᱟ, ᱛᱟᱦᱮᱸ ᱫᱚ ᱵᱚᱞᱮ ᱱᱚᱸᱰᱮ ᱟᱫᱚ ᱯᱮᱲᱟ ᱦᱚᱲ ᱞᱮ ᱧᱟᱢ ᱠᱮᱫ ᱠᱚᱣᱟ, ᱩᱱᱠᱩ ᱠᱚ ᱛᱟᱦᱮᱱ ᱠᱟᱱᱟ᱾ ᱟᱫᱚ ᱞᱮ ᱢᱮᱱᱫᱟ ᱦᱟᱯᱮᱱ ᱵᱚ ᱧᱮᱞ ᱛᱚᱨᱟᱭᱟ ᱟᱵᱚ ᱦᱚᱸ᱾ ᱟᱨ ᱵᱟᱹᱵᱩ ᱢᱟ ᱱᱚᱸᱰᱮ ᱞᱮ ᱵᱚᱞᱚᱭᱮᱱ ᱠᱷᱟᱡ ᱥᱮ ᱛᱟᱦᱮᱱ ᱥᱟᱱᱟᱭᱮᱫᱮ ᱠᱟᱱᱟ᱾ ᱟᱹᱰᱤ ᱢᱟᱨᱟᱝ ᱱᱚᱜᱼᱚᱭ ᱯᱩᱞ, ᱢᱚᱡᱽ ᱜᱮ ᱟᱹᱭᱠᱟᱹᱣ ᱠᱮᱜᱼᱟᱭ ᱵᱟᱹᱵᱩ ᱫᱚ, ᱠᱷᱩᱵ ᱰᱟᱹᱵᱽᱨᱟᱹ ᱠᱚᱜᱼᱟ᱾ ᱦᱮᱸ, ᱨᱮᱭᱟᱲ ᱜᱮ ᱢᱟ ᱟᱫᱚ ᱚᱠᱚᱭ ᱦᱚᱸ ᱵᱟᱠᱚ ᱰᱟᱹᱵᱽᱨᱟᱹᱜ ᱠᱟᱱᱟ, ᱚᱱᱟᱛᱮ ᱱᱮᱛᱟᱨ ᱫᱤᱱ ᱫᱚ ᱵᱟᱝ ᱛᱟᱦᱮᱱᱟ᱾ सुबह को भी ठंड लगता है, ᱱᱤᱛ ᱫᱚ ᱫᱟᱜ ᱨᱮ ᱵᱚᱞᱚᱜ ᱥᱟᱱᱟᱭᱮᱫᱮᱭᱟ᱾ ᱜᱮᱭᱟ ᱱᱚᱸᱰᱮ ᱫᱚ ᱢᱚᱡᱽ ᱜᱮ ᱟᱹᱭᱠᱟᱹᱜ ᱠᱟᱱᱟ᱾ ᱟᱨ ᱵᱟᱹᱵᱩ ᱫᱚ ᱱᱚᱸᱰᱮ ᱟᱹᱰᱤ ᱢᱚᱡᱽ ᱮ ᱟᱹᱭᱠᱟᱹᱣ ᱫᱟ, ᱢᱮᱱᱫᱟ, "कब रुकेंगे?" ᱵᱟᱹᱵᱩ ᱱᱩᱭ᱾ इधर यहाँ पे देखो, नहाने वाला है। कौन नहाने वाला है? हाँ, उसमें ᱱᱩᱠᱩ ᱜᱤᱫᱽᱨᱟᱹ ᱠᱚ ᱰᱟᱹᱵᱽᱨᱟᱹᱜ ᱠᱟᱱ ᱜᱮᱭᱟ, ᱱᱩᱠᱩ ᱱᱩᱠᱩ ᱠᱚ ᱦᱤᱡᱩᱜ ᱠᱟᱱᱟ ᱰᱟᱹᱵᱽᱨᱟᱹᱜ ᱞᱟᱹᱜᱤᱫ᱾ ᱟᱨ ᱛᱟᱭᱱᱚᱢ ᱥᱮᱫ ᱨᱮ ᱵᱟᱝ ᱥᱮ ᱯᱟᱨᱴᱤ ᱨᱮᱭᱟᱜ ᱠᱚ ᱤᱱᱛᱤᱡᱟᱢᱮᱫ ᱠᱟᱱᱟ, ᱚᱱᱟᱛᱮ ᱵᱟᱹᱵᱩ ᱫᱚᱭ ᱢᱮᱱᱫᱟ, "ᱟᱵᱚ ᱦᱚᱸᱵᱚ ᱛᱟᱦᱮᱱᱟ ᱵᱟᱝ ᱵᱟᱹᱵᱩ?" ᱢᱚᱡᱽ ᱜᱮᱭᱟ ᱱᱚᱰᱮ, ᱥᱯᱮᱥᱤᱭᱟᱥ, ᱴᱷᱤᱠ ᱜᱮ ᱵᱩᱡᱷᱟᱹᱣ ᱮᱱᱟ᱾ ᱱᱚᱰᱮ ᱡᱷᱩᱞᱟᱹ ᱨᱮ ᱠᱟᱵᱽᱡᱟ ᱠᱮᱫᱟ, ᱤᱧ ᱫᱩᱲᱩᱵ ᱟᱠᱟᱱ ᱛᱟᱦᱮᱱᱟ ᱥᱮ, ᱵᱟᱭ ᱫᱩᱲᱩᱵ ᱦᱚᱪᱚ ᱟᱹᱫᱤᱧᱟ᱾ ᱩᱱᱠᱩᱣᱟᱜ ᱨᱩᱢ ᱞᱮ ᱦᱮᱡ ᱟᱠᱟᱱᱟ, ᱟᱫᱚ ᱱᱚᱛᱮ ᱨᱮ ᱡᱷᱩᱞᱟᱹ ᱢᱮᱱᱟᱜᱼᱟ, ᱚᱱᱟ ᱨᱮ ᱠᱟᱵᱽᱡᱟ ᱴᱷᱤᱠ ᱠᱟᱜᱼᱟ᱾ ᱱᱩᱠᱤᱱ ᱠᱩᱲᱤ ᱫᱚ ᱱᱚᱛᱮ ᱨᱮᱠᱤᱱ ᱫᱩᱲᱩᱵ ᱟᱠᱟᱱ ᱛᱟᱞᱮᱭᱟ᱾ ᱥᱟᱢᱱᱮ ᱨᱮᱜᱮ ᱦᱟᱱᱮ ᱯᱩᱞ ᱯᱩᱨᱟᱹ᱾ ᱟᱨ ᱵᱟᱹᱵᱩ ᱫᱚ ᱱᱚᱣᱟ ᱦᱟᱹᱴᱭᱟᱹ ᱨᱮ ᱪᱮᱫ ᱠᱚᱪᱚᱭ ᱦᱟᱛᱟᱣ ᱠᱟᱱ ᱛᱟᱞᱮᱭᱟ᱾ ᱟᱨ ᱯᱩᱨᱟᱹ ᱞᱟᱭᱤᱴ ᱵᱟᱲᱟᱭ ᱠᱟᱱᱟ᱾ ᱯᱩᱞᱤᱥ ᱠᱚ ᱦᱤᱡᱩᱜᱼᱟ ᱟᱨ ᱠᱚ ᱤᱫᱤ ᱢᱮᱭᱟ, ᱚᱱᱟᱛᱮᱢ ᱞᱟᱭᱤᱴ ᱠᱟᱛᱮ ᱟᱹᱰᱤ ᱡᱷᱟᱹᱞ ᱦᱟᱹᱵᱤᱡ ᱪᱟᱞᱟᱜᱼᱟ᱾ ᱞᱮᱡᱟᱨ ᱞᱟᱭᱤᱴ ᱮ ᱦᱟᱛᱟᱣ ᱠᱟᱫ ᱛᱟᱞᱮᱭᱟ ᱱᱩᱭ, ᱚᱱᱟᱜᱮ ᱡᱩᱞ ᱵᱟᱲᱟᱭ ᱠᱟᱱᱟ ᱱᱩᱭ᱾ ᱟᱨ ᱱᱤᱛᱚᱜ ᱫᱚ ᱵᱷᱟᱜᱟᱣ ᱱᱟᱞᱮ ᱱᱚᱣᱟ ᱦᱟᱹᱴᱭᱟᱹ ᱦᱚᱸ, ᱪᱟᱞᱟᱜ ᱠᱟᱱᱟᱞᱮ᱾ ᱟᱨ ᱪᱮᱫ ᱞᱟᱹᱜᱤᱫ ᱞᱮ ᱦᱮᱡ ᱞᱮᱱᱟ, ᱚᱱᱟ ᱢᱟ ᱵᱟᱝ ᱦᱩᱭ ᱞᱮᱱ᱾ ᱛᱚ ᱮᱭᱥᱮ ᱜᱮ ᱱᱚᱣᱟ ᱦᱟᱹᱴᱭᱟᱹ ᱨᱮ ᱫᱟᱬᱟ ᱵᱟᱲᱟ ᱠᱟᱛᱮ ᱜᱮ ᱨᱩᱣᱟᱹᱲ ᱦᱩᱭᱩᱜ ᱠᱟᱱᱟ᱾ ᱚᱱᱛᱮ ᱨᱮ ᱱᱩᱠᱤᱱ ᱠᱩᱲᱤ᱾ ᱩᱰᱩᱝᱚᱜ ᱠᱟᱱᱟᱞᱮ ᱱᱤᱛᱚᱜ ᱫᱚ᱾ ᱦᱚᱸ, ᱱᱤᱛᱚᱜ ᱫᱚᱞᱮ ᱦᱮᱡ ᱛᱤᱭᱟᱹᱜ ᱠᱮᱫᱟ ᱫᱩᱢᱠᱟ᱾ ᱟᱨ ᱛᱷᱚᱲᱟ ᱵᱟᱡᱟᱨ ᱥᱮᱫ ᱨᱮ ᱥᱟᱢᱟᱱ ᱦᱟᱛᱟᱣ ᱨᱮᱭᱟᱜ ᱦᱮᱱᱟᱜᱼᱟ, ᱛᱚ ᱚᱱᱟᱛᱮ ᱟᱞᱮ ᱫᱚᱞᱮ ᱦᱮᱡ ᱟᱠᱟᱱᱟ᱾ ᱟᱨ ᱵᱟᱹᱵᱩ ᱫᱚ ᱜᱟᱹᱰᱤ ᱨᱮᱜᱮ ᱞᱮ ᱵᱟᱹᱜᱤ ᱠᱟᱫᱮᱭᱟ ᱥᱮ, ᱩᱱᱤ ᱫᱚ ᱯᱩᱨᱟᱹ ᱜᱟᱹᱰᱤ ᱨᱮ ᱢᱚᱡᱽ ᱵᱟᱭ ᱟᱹᱭᱠᱟᱹᱣᱟ, ᱩᱞᱴᱤ ᱵᱟᱲᱟ ᱠᱮᱫ ᱛᱟᱞᱮ᱾ ᱫᱤᱫᱤ ᱛᱟᱹᱠᱤᱱ ᱢᱮᱱᱟᱜ ᱠᱤᱱᱟ, ᱟᱨ ᱟᱞᱮ ᱫᱚ ᱱᱚᱛᱮ ᱥᱟᱢᱟᱱ ᱦᱟᱛᱟᱣ ᱞᱮ ᱦᱮᱡ ᱟᱠᱟᱱᱟ᱾ ᱦᱚᱸ, ᱱᱤᱛᱚᱜ ᱥᱮ ᱵᱟᱵᱩ ᱟᱡ ᱯᱟᱯᱟ ᱤᱧ ᱞᱤᱧ ᱦᱮᱡ ᱞᱮᱱᱟ ᱪᱟᱴ ᱡᱚᱢ, ᱟᱨ ᱪᱟᱴ ᱢᱟ ᱪᱟᱵᱟᱭᱮᱱᱟ ᱱᱚᱰᱮ, ᱮᱴᱟᱜ ᱥᱮᱫ ᱪᱟᱞᱟᱜ ᱦᱩᱭᱩᱜᱼᱟ ᱱᱟᱦᱟᱜ᱾ ᱟᱨ ᱯᱟᱯᱟ ᱟᱭᱢᱟ ᱫᱤᱱ ᱵᱟᱫ ᱪᱟᱴ ᱡᱚᱢ ᱦᱩᱭᱩᱜ ᱠᱟᱱ ᱛᱟᱦᱮᱱᱟ ᱛᱚ, ᱟᱨ ᱵᱟᱹᱞᱤᱧ ᱯᱟᱲᱟᱣ ᱞᱮᱱᱟ᱾ ᱱᱤᱛᱚᱜ ᱫᱚ ᱚᱲᱟᱜ ᱛᱮ ᱣᱟᱯᱟᱥ ᱦᱮᱡ ᱦᱩᱭᱱᱟ᱾ ᱵᱟᱹᱵᱩ ᱥᱳᱱᱟ ᱫᱚᱭ ᱜᱤᱛᱤᱡ ᱮᱱ ᱛᱤᱧᱟᱹ, ᱢᱚᱡᱽ ᱵᱟᱭ ᱟᱹᱭᱠᱟᱹᱣ ᱫᱟ᱾ ᱜᱟᱹᱰᱤ ᱨᱮ ᱩᱞᱴᱤ ᱠᱮᱫ ᱛᱮ ᱫᱤᱫᱤ ᱦᱚᱥᱯᱤᱴᱟᱞ ᱮ ᱦᱚᱨᱚᱜ ᱠᱮᱫᱟ ᱱᱤᱛᱚᱜ ᱫᱚ᱾ ᱟᱨ ᱯᱩᱨᱟᱹ ᱨᱟᱵᱟᱝ ᱠᱟᱱᱟ ᱥᱮ ᱪᱮᱫ, ᱮᱠᱫᱚᱢ ᱵᱟᱡᱟᱨ ᱨᱮᱞᱮ ᱫᱟᱬᱟ ᱵᱟᱲᱟᱭ ᱠᱟᱱ ᱛᱟᱦᱮᱸᱫ ᱥᱮ, ᱚᱱᱛᱮ ᱦᱚᱸ ᱯᱩᱨᱟᱹ ᱮᱠᱫᱚᱢ ᱦᱚᱭᱮᱫ ᱠᱟᱱᱟ ᱥᱮ, ᱟᱪᱟᱱᱟᱠ ᱨᱮᱭᱟᱲ ᱰᱷᱮᱨ ᱠᱮᱫᱟ᱾ ᱟᱹᱭᱠᱟᱹᱜ ᱠᱟᱱ ᱛᱟᱦᱮᱸᱫ ᱱᱮᱥ ᱫᱚ ᱥᱮ ᱵᱟᱝ ᱨᱟᱵᱟᱝᱟ, ᱵᱟᱝ ᱨᱟᱵᱟᱝᱟ᱾ ᱦᱚᱞᱟ ᱢᱟᱫᱷᱮᱨ ᱢᱟ ᱟᱹᱰᱤ ᱥᱤᱛᱩᱝ ᱮᱫ ᱠᱟᱱ ᱛᱟᱦᱮᱸᱫ᱾ ᱟᱞᱚᱢ ᱴᱚᱢᱠᱮᱭᱟ, ᱪᱮᱫ ᱠᱚ ᱞᱟᱭᱤᱴ ᱮ ᱦᱟᱛᱟᱣ ᱠᱟᱱᱟ, ᱡᱩᱞᱮᱫ ᱠᱟᱱᱟ, ᱟᱞᱚᱢ ᱠᱟᱭᱟ᱾ ᱮᱠᱫᱚᱢ ᱨᱮᱭᱟᱲ ᱠᱟᱱᱟ᱾ ᱛᱚ ᱱᱤᱛ ᱜᱮᱞᱮ ᱥᱮᱴᱮᱨ ᱮᱱᱟ ᱱᱤᱛᱚᱜ᱾ ᱠᱭᱟ ᱦᱳ ᱨᱟᱦᱟ ᱦᱟᱭ? ᱠᱩᱪ ᱢᱟᱱᱮ ᱡᱩᱞᱩᱜ ᱠᱟᱱ ᱛᱟᱢ ᱫᱚ ᱚᱱᱮ ᱩᱫᱩᱜ ᱫᱟ᱾ ᱛᱚ ᱟᱹᱰᱤ ᱛᱮᱦᱮᱧᱟᱜ ᱫᱚ ᱢᱩᱪᱟᱹᱫ ᱫᱤᱱ 2024 ᱨᱮᱭᱟᱜ᱾ ᱟᱹᱰᱤ ᱱᱟᱯᱟᱭ ᱛᱮᱜᱮ ᱛᱮᱦᱮᱧ ᱟᱞᱮ ᱞᱮ ᱫᱟᱬᱟ ᱵᱟᱲᱟ ᱠᱮᱫᱟ ᱢᱚᱡᱽ ᱜᱮ᱾ ᱟᱭ ᱦᱳᱯ ᱡᱚᱛᱚ ᱦᱚᱲ ᱱᱟᱯᱟᱭ ᱜᱮ ᱱᱚᱝᱠᱟ ᱜᱮ ᱛᱮᱦᱮᱧᱟᱜ ᱫᱤᱱ ᱵᱤᱛᱟᱹᱣ ᱟᱠᱟᱱ ᱛᱟᱵᱚᱱᱟ᱾ ᱱᱤᱭᱟᱹ ᱟᱥᱟ ᱜᱮ ᱫᱚᱦᱚᱭᱮᱫ ᱠᱟᱹᱱᱟᱹᱧ᱾ ᱟᱨ ᱦᱤᱡᱩᱜ ᱠᱟᱱ ᱱᱟᱣᱟ ᱵᱚᱪᱷᱚᱨ ᱨᱮ ᱡᱚᱛᱚ ᱦᱚᱲ ᱡᱮᱢᱚᱱ ᱱᱟᱯᱟᱭ ᱛᱮᱵᱚ ᱛᱟᱦᱮᱱ ᱟᱨ ᱢᱚᱡᱽ ᱛᱮᱵᱚ ᱥᱮᱞᱤᱵᱨᱮᱴ ᱜᱟᱯᱟᱣᱟᱜ ᱫᱤᱱ ᱡᱚᱛᱚ ᱦᱚᱲ ᱜᱮ᱾ ᱟᱨ ᱵᱮᱥᱴ ᱣᱤᱥᱮᱥ ᱡᱚᱛᱚ ᱠᱚ ᱞᱟᱹᱜᱤᱫ ᱦᱤᱡᱩᱜ ᱠᱟᱱ ᱱᱟᱣᱟ ᱫᱤᱱ ᱞᱟᱹᱜᱤᱫ᱾ ᱟᱨ ᱢᱟ ᱛᱚᱵᱮ ᱛᱮᱦᱮᱧᱟᱜ ᱱᱚᱣᱟ ᱵᱞᱚᱜ ᱫᱚ ᱱᱚᱸᱰᱮ ᱜᱮ ᱢᱩᱪᱟᱹᱫ ᱦᱩᱭᱩᱜ ᱠᱟᱱᱟ᱾ ᱟᱨ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱟᱞ ᱢᱚᱱᱤ ᱫᱤᱫᱤ ᱠᱟ ᱵᱟᱨᱛᱷᱰᱮ ᱦᱮ ᱟᱨ ᱟᱞᱮ ᱚᱲᱟᱜ ᱫᱚ ᱜᱟᱯᱟ ᱫᱚ ᱢᱤᱫᱴᱮᱡ ᱵᱤᱴᱤ ᱠᱩᱲᱤᱭᱟᱜ ᱵᱟᱨᱛᱷᱰᱮ ᱠᱟᱱ ᱛᱟᱞᱮᱭᱟ, ᱢᱚᱦᱮᱥᱣᱟᱨᱤ ᱵᱤᱴᱤᱭᱟᱜ᱾ ᱛᱚ ᱢᱟ ᱛᱚᱵᱮ ᱛᱮᱦᱮᱧᱟᱜ ᱵᱞᱚᱜ ᱱᱚᱸᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱯᱮ᱾ ᱡᱚᱛᱚ ᱠᱚ ᱟᱹᱰᱤ ᱟᱹᱰᱤ ᱡᱚᱦᱟᱨ᱾